40 ᱥᱟᱞ ᱨᱮᱱ ᱜᱚᱜᱚ ᱦᱚᱲ, ᱚᱠᱚᱭ ᱫᱚ ᱥᱩᱨᱩᱡᱽ ᱢᱩᱨᱢᱩ ᱧᱩᱛᱩᱢ ᱛᱟᱭ, ᱩᱱᱤ ᱫᱚ ᱟᱡ ᱨᱮᱱ ᱵᱷᱟᱹᱪᱟᱹᱛ ᱛᱮᱫ ᱠᱚᱲᱟ, ᱢᱮᱛᱟᱜ ᱢᱮ ᱫᱩᱨᱵᱤᱱ ᱥᱚᱨᱮᱱ, ᱩᱱᱤ ᱰᱟᱹᱱ ᱢᱮᱱ ᱠᱟᱛᱮ ᱮ ᱫᱟᱞ ᱫᱟᱞ ᱛᱮᱭ ᱫᱟᱞ ᱜᱚᱡᱮ ᱠᱟᱱᱟ ᱟᱨ ᱩᱱᱤ ᱟᱡ ᱜᱚᱜᱚ ᱦᱚᱲ ᱫᱚᱭ ᱵᱚᱸᱜᱟ ᱛᱟᱞᱟᱜ ᱠᱟᱱᱟ᱾ ᱱᱚᱝᱠᱟᱱᱟᱜ ᱠᱷᱚᱵᱚᱨ ᱵᱟᱰᱟᱭ ᱧᱟᱢ ᱟᱠᱟᱱᱟ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱫᱤᱱ ᱨᱮ ᱱᱚᱣᱟ ᱚᱱᱛᱚᱨ ᱟᱹᱨᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱟᱨ ᱥᱟᱶᱛᱮ ᱤᱧ ᱯᱟᱦᱴᱟ ᱠᱷᱚᱱ ᱦᱚᱸ ᱟᱹᱰᱤ ᱜᱩᱱ ᱢᱟᱱᱟᱣ ᱥᱟᱨᱦᱟᱣ, ᱥᱟᱶᱛᱮ ᱱᱚᱣᱟ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱛᱮᱦᱮᱧ ᱵᱚᱱ ᱧᱮᱞ ᱠᱮᱭᱟ ᱟᱵᱚᱣᱟᱜ ᱥᱚᱢᱟᱡᱽ ᱨᱮ ᱟᱹᱰᱤ ᱛᱮᱫ ᱚᱱᱠᱟᱱᱟᱜ ᱵᱟᱹᱲᱤᱡᱟᱜ ᱡᱤᱱᱤᱥ ᱢᱮᱱᱟᱜᱼᱟ, ᱚᱠᱟ ᱫᱚ ᱰᱟᱹᱱ ᱰᱟᱹᱯᱟᱹᱱ ᱤᱫᱤ ᱠᱟᱛᱮ᱾ ᱟᱨ ᱱᱚᱣᱟ ᱰᱟᱹᱱ ᱰᱟᱹᱯᱟᱹᱱ ᱤᱫᱤ ᱠᱟᱛᱮ ᱱᱚᱣᱟ ᱵᱟᱹᱲᱤᱡ ᱡᱤᱱᱤᱥ ᱱᱚᱣᱟ ᱟᱹᱰᱤ ᱟᱸᱴ ᱥᱟᱢᱱᱮ ᱛᱮ ᱦᱤᱡᱩᱜ ᱠᱟᱱᱟ᱾ ᱟᱨ ᱱᱚᱣᱟ ᱠᱟᱠᱷᱟᱱ ᱛᱮ ᱱᱚᱣᱟ ᱰᱟᱹᱱ ᱵᱤᱥᱚᱭ ᱛᱮ ᱟᱹᱰᱤ ᱞᱟᱹᱲᱦᱟᱹᱭ ᱠᱷᱟᱹᱯᱟᱹᱨᱤ ᱟᱨ ᱫᱟᱞ ᱫᱟᱯᱟᱞ ᱥᱩᱢᱩᱝ ᱫᱚ ᱵᱟᱝᱟ, ᱜᱚᱡ ᱜᱚᱯᱚᱡ ᱦᱟᱹᱵᱤᱡ ᱦᱚᱸ ᱱᱚᱣᱟ ᱢᱟᱢᱞᱟ ᱥᱮᱴᱮᱨᱚᱜ ᱠᱟᱱᱟ᱾ ᱟᱨ ᱚᱱᱠᱟᱱᱟᱜ ᱠᱷᱚᱵᱚᱨ ᱜᱮ ᱛᱮᱦᱮᱧ ᱟᱵᱚ ᱵᱚᱱ ᱵᱟᱲᱟᱭ ᱧᱟᱢ ᱠᱟᱫᱟ᱾ ᱟᱨ ᱚᱱᱟ ᱠᱷᱚᱵᱚᱨ ᱜᱮ ᱱᱚᱣᱟ ᱵᱷᱤᱰᱤᱭᱳ ᱢᱟᱫᱽᱫᱷᱚᱢ ᱛᱮ ᱟᱵᱚ ᱵᱚᱱ ᱵᱟᱰᱟᱭ ᱫᱟᱲᱮᱭᱟᱜᱼᱟ, ᱡᱟᱦᱟᱸ ᱫᱚ ᱰᱟᱹᱱ ᱵᱤᱥᱚᱭ ᱛᱮ ᱢᱤᱫᱴᱟᱝ 40 ᱥᱟᱞ ᱨᱮᱱ ᱜᱚᱜᱚ ᱦᱚᱲ, ᱚᱠᱚᱭ ᱫᱚ ᱟᱡ ᱨᱮᱱ ᱵᱷᱟᱹᱪᱟᱹᱛ ᱛᱮᱫ ᱠᱚᱲᱟ ᱜᱮ ᱰᱟᱹᱱ ᱢᱮᱱ ᱠᱟᱛᱮ ᱩᱱᱤ ᱫᱟᱞ ᱫᱟᱞ ᱛᱮ ᱫᱟᱞ ᱜᱚᱡ ᱩᱛᱟᱹᱨ ᱮᱫᱮ ᱠᱟᱱᱟ ᱟᱨ ᱩᱱᱤ ᱜᱚᱜᱚ ᱦᱚᱲᱮ ᱵᱚᱸᱜᱟ ᱛᱟᱞᱟᱜ ᱠᱟᱱᱟ᱾ ᱟᱨ ᱱᱚᱝᱠᱟᱱᱟᱜ ᱠᱷᱚᱵᱚᱨ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱠᱚᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱡᱮ ᱱᱚᱣᱟ ᱢᱟᱢᱞᱟ ᱚᱠᱟ ᱨᱮᱭᱟᱜ ᱠᱟᱱᱟ ᱟᱨ ᱛᱤᱥᱚᱜ ᱜᱷᱚᱴᱱᱟ ᱠᱟᱱᱟ ᱟᱨ ᱱᱚᱣᱟ ᱢᱟᱢᱞᱟ ᱥᱮ ᱱᱚᱣᱟ ᱜᱷᱚᱴᱱᱟ ᱚᱠᱟ ᱞᱮᱠᱟᱛᱮ ᱦᱩᱭᱱᱟ, ᱚᱱᱟ ᱚᱲᱮ ᱚᱲᱯᱟ ᱟᱯᱮ ᱯᱮ ᱵᱩᱡᱷᱟᱹᱣ ᱫᱟᱲᱮᱭᱟᱜᱼᱟ ᱥᱮᱧ ᱞᱟᱹᱭ ᱫᱟᱲᱮᱭᱟᱯᱮᱭᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱯᱟᱹᱠᱩᱲ ᱡᱮᱞᱟ ᱨᱮᱱᱟᱜ ᱟᱢᱲᱟᱯᱟᱲᱟ ᱛᱷᱟᱱᱟ ᱪᱷᱮᱛᱨᱚ ᱨᱮ, ᱚᱠᱟ ᱫᱚ ᱯᱚᱧᱪᱟᱭᱮᱛ ᱫᱚ ᱥᱤᱸᱜᱟᱨᱥᱤ ᱯᱟᱲᱟᱜ ᱠᱟᱱᱟ ᱟᱨ ᱟᱛᱳ ᱫᱚ ᱠᱟᱱᱟ ᱯᱟᱠᱞᱚ᱾ ᱟᱫᱚ ᱱᱚᱣᱟ ᱟᱛᱳ ᱨᱮ ᱚᱠᱚᱭ ᱫᱚ ᱰᱟᱹᱱ ᱵᱤᱥᱚᱭ ᱛᱮᱜᱮ 40 ᱥᱟᱞ ᱨᱮᱱ ᱜᱚᱜᱚ ᱦᱚᱲ, ᱚᱠᱚᱭ ᱫᱚ ᱥᱩᱨᱩᱡᱽ ᱢᱩᱨᱢᱩ ᱧᱩᱛᱩᱢ ᱛᱟᱭ, ᱩᱱᱤ ᱫᱚ ᱟᱡ ᱨᱮᱱ ᱵᱷᱟᱹᱪᱟᱹᱛ ᱛᱮᱫ ᱠᱚᱲᱟ, ᱢᱮᱛᱟᱜ ᱢᱮ ᱫᱩᱨᱵᱤᱱ ᱥᱚᱨᱮᱱ, ᱩᱱᱤ ᱰᱟᱹᱱ ᱢᱮᱱ ᱠᱟᱛᱮ ᱮ ᱫᱟᱞ ᱫᱟᱞ ᱛᱮᱭ ᱫᱟᱞ ᱜᱚᱡᱮ ᱠᱟᱱᱟ ᱟᱨ ᱩᱱᱤ ᱜᱚᱜᱚ ᱦᱚᱲ ᱫᱚᱭ ᱵᱚᱸᱜᱟ ᱛᱟᱞᱟᱜ ᱠᱟᱱᱟ᱾ ᱱᱚᱝᱠᱟᱱᱟᱜ ᱠᱷᱚᱵᱚᱨ ᱵᱟᱰᱟᱭ ᱧᱟᱢ ᱟᱠᱟᱱᱟ᱾ ᱡᱮ ᱱᱚᱣᱟ ᱠᱷᱚᱵᱚᱨ ᱫᱚ ᱱᱚᱜᱼᱚᱭ ᱥᱠᱨᱤᱱ ᱨᱮᱯᱮ ᱧᱮᱞᱮᱫ ᱠᱟᱱ ᱱᱚᱣᱟ ᱯᱮᱯᱟᱨ ᱠᱟᱴᱤᱝ ᱢᱟᱫᱽᱫᱷᱚᱢ ᱛᱮ ᱟᱯᱮ ᱤᱧᱤᱧ ᱞᱟᱹᱭ ᱟᱯᱮ ᱠᱟᱱᱟ ᱡᱮ ᱱᱚᱣᱟ ᱠᱷᱚᱵᱚᱨ ᱫᱚ ᱱᱚᱣᱟ ᱯᱮᱯᱟᱨ ᱠᱟᱴᱤᱝ ᱢᱟᱫᱽᱫᱷᱚᱢ ᱛᱮᱜᱮ ᱤᱧᱤᱧ ᱵᱟᱲᱟᱭ ᱧᱟᱢ ᱠᱟᱫᱟ ᱟᱨ ᱱᱚᱣᱟ ᱟᱯᱮ ᱠᱚ ᱛᱟᱞᱟᱨᱮ ᱤᱧᱤᱧ ᱥᱚᱫᱚᱨᱮᱫ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱢᱟᱢᱞᱟ ᱫᱚ ᱱᱚᱝᱠᱟ ᱞᱮᱠᱟ ᱠᱟᱱᱟ ᱡᱮ ᱫᱩᱨᱵᱤᱱ ᱥᱚᱨᱮᱱ ᱨᱮᱱ ᱠᱚᱲᱟ, ᱚᱠᱚᱭ ᱫᱚ ᱯᱨᱚᱢᱳᱫ ᱥᱚᱨᱮᱱ, ᱩᱱᱤ ᱛᱷᱚᱲᱟ ᱫᱤᱱ ᱞᱟᱦᱟ ᱠᱷᱚᱱ ᱮ ᱨᱩᱣᱟᱹᱜ ᱠᱟᱱ ᱛᱟᱦᱮᱱᱟ᱾ ᱟᱨ ᱱᱚᱝᱠᱟᱭ ᱨᱩᱣᱟᱹᱜ ᱠᱟᱱ ᱚᱠᱛᱮ ᱨᱮᱜᱮ, ᱱᱚᱣᱟ ᱚᱠᱛᱮ ᱨᱮ ᱨᱩᱣᱟᱹᱜ ᱠᱟᱱᱛᱮ ᱩᱱᱤ ᱫᱩᱨᱵᱤᱱ ᱥᱚᱨᱮᱱ ᱫᱚ ᱰᱟᱠᱛᱚᱨ ᱴᱷᱮᱡ ᱵᱟᱝ ᱠᱟᱛᱮ ᱩᱱᱤ ᱫᱚ ᱡᱷᱟᱲ ᱯᱷᱩᱸᱠ ᱵᱟᱞᱟ ᱚᱡᱷᱟᱭ ᱟᱹᱜᱩ ᱠᱮᱫᱮᱭᱟ ᱟᱨ ᱩᱱᱤ ᱴᱷᱮᱱ ᱜᱮ ᱡᱷᱟᱲ ᱯᱷᱩᱸᱠ ᱟᱪᱚ ᱵᱟᱲᱟ ᱠᱮᱫᱮᱭᱟ᱾ ᱟᱨ ᱥᱟᱶᱛᱮ ᱩᱱᱤ ᱚᱡᱷᱟ ᱜᱩᱨᱩ ᱫᱚ ᱚᱸᱰᱮᱭ ᱠᱟᱴ ᱠᱩᱴ ᱵᱟᱲᱟ ᱠᱮᱫᱟ, ᱧᱮᱞ ᱠᱮᱫᱟᱭ᱾ ᱟᱨ ᱵᱟᱝᱢᱟᱭ ᱞᱟᱹᱭ ᱠᱮᱫᱟ ᱡᱮ ᱩᱱᱤ ᱚᱡᱷᱟ ᱫᱚ ᱩᱱᱤ ᱚᱠᱚᱭ ᱫᱚ ᱯᱨᱚᱢᱳᱫ ᱥᱚᱨᱮᱱ ᱚᱠᱚᱭᱮ ᱨᱩᱣᱟᱹᱜ ᱠᱟᱱ, ᱩᱱᱤ ᱫᱚ ᱰᱟᱹᱱ ᱠᱚ ᱡᱚᱢᱮ ᱠᱟᱱᱟ ᱢᱮᱱᱛᱮ ᱱᱚᱝᱠᱟᱭ ᱞᱟᱹᱭ ᱠᱮᱫᱟ᱾ ᱛᱚᱵᱮ ᱠᱷᱟᱱ ᱤᱱᱠᱟ ᱤᱱᱠᱟ ᱛᱮᱜᱮ ᱩᱱᱤ ᱚᱠᱚᱭ ᱫᱚ ᱯᱨᱚᱢᱳᱫ ᱥᱚᱨᱮᱱ ᱚᱠᱚᱭᱮ ᱨᱩᱣᱟᱹᱜ ᱠᱟᱱ ᱛᱟᱦᱮᱸᱫ, ᱩᱱᱤ ᱠᱚᱲᱟ ᱫᱚᱭ ᱵᱚᱸᱜᱟ ᱛᱟᱞᱟᱭᱮᱱᱟ᱾ ᱛᱚᱵᱮ ᱠᱷᱟᱱᱮ ᱵᱚᱸᱜᱟ ᱛᱟᱞᱟᱭᱮᱱ ᱠᱷᱟᱱ ᱩᱱᱤ ᱫᱩᱨᱵᱤᱱ ᱥᱚᱨᱮᱱ, ᱚᱠᱟ ᱫᱚ ᱯᱨᱚᱢᱳᱫ ᱥᱚᱨᱮᱱ ᱨᱮᱱ ᱟᱡ ᱵᱟᱵᱟ ᱫᱩᱨᱵᱤᱱ ᱥᱚᱨᱮᱱ, ᱩᱱᱤ ᱫᱚ ᱟᱡ ᱠᱟᱹᱠᱤ ᱚᱠᱚᱭ ᱫᱚ ᱥᱩᱨᱩᱡᱽ ᱢᱩᱨᱢᱩ, ᱩᱱᱤ ᱰᱟᱹᱱ ᱞᱮᱠᱟᱭ ᱵᱷᱟᱹᱵᱤ ᱠᱮᱫᱮᱭᱟ ᱟᱨ ᱩᱱᱤ ᱩᱯᱚᱨ ᱨᱮ ᱟᱹᱰᱤ ᱛᱮᱫ ᱮᱫᱽᱨᱮ ᱡᱟᱱᱟᱢ ᱟᱫᱮᱭᱟ᱾ ᱛᱚᱵᱮ ᱠᱷᱟᱱ ᱢᱤᱫ ᱫᱤᱱ ᱫᱩᱨᱵᱤᱱ ᱥᱚᱨᱮᱱ ᱫᱚ ᱩᱱᱤ ᱟᱡ ᱠᱟᱹᱠᱤ ᱥᱩᱨᱩᱡᱽ ᱢᱩᱨᱢᱩ ᱟᱹᱰᱤ ᱛᱮᱫ ᱵᱮᱥ ᱵᱟᱹᱲᱤᱡ ᱮ ᱮᱜᱮᱨᱮ ᱮᱦᱚᱵ ᱮᱱᱟ, ᱨᱚᱨᱚᱲᱮ ᱮᱦᱚᱵ ᱮᱱᱟ ᱥᱮᱭ ᱮᱜᱮᱨ ᱮᱫᱮ ᱠᱟᱱᱟ᱾ ᱱᱚᱝᱠᱟ ᱞᱮᱠᱟᱛᱮ ᱩᱱᱠᱤᱱ ᱛᱟᱞᱟᱨᱮ ᱡᱷᱟᱜᱽᱲᱟ ᱡᱟᱱᱟᱢ ᱮᱱᱟ᱾ ᱟᱨ ᱱᱚᱝᱠᱟ ᱡᱷᱟᱜᱽᱲᱟ ᱡᱷᱟᱜᱽᱲᱟ ᱛᱮ ᱚᱠᱚᱭ ᱫᱚ ᱫᱩᱨᱵᱤᱱ ᱥᱚᱨᱮᱱ, ᱩᱱᱤ ᱫᱚ ᱮᱫᱽᱨᱮ ᱵᱟᱭ ᱥᱟᱦᱟᱣ ᱞᱮᱫᱟ᱾ ᱟᱨ ᱚᱠᱚᱭ ᱫᱚ ᱟᱡ ᱠᱟᱹᱠᱤ ᱦᱩᱭᱩᱜ ᱠᱟᱱ ᱥᱩᱨᱩᱡᱽ ᱢᱩᱨᱢᱩ, ᱩᱱᱤ ᱫᱟᱫᱟᱞᱮ ᱮᱦᱚᱵ ᱮᱱᱟ᱾ ᱟᱨ ᱫᱟᱞ ᱫᱟᱞ ᱛᱮ ᱱᱚᱝᱠᱟ ᱫᱟᱞᱮ ᱫᱟᱞ ᱠᱮᱫᱮᱭᱟ, ᱟᱨ ᱫᱟᱞ ᱫᱟᱞ ᱛᱮᱜᱮ ᱩᱱᱤ ᱫᱟᱞ ᱜᱚᱡ ᱠᱮᱫᱮᱭᱟ, ᱥᱮ ᱩᱱᱤ ᱜᱚᱜᱚ ᱦᱚᱲ ᱫᱚᱭ ᱵᱚᱸᱜᱟ ᱛᱟᱞᱟᱭᱮᱱᱟ᱾ ᱤᱱᱟᱹ ᱛᱟᱭᱚᱢ ᱫᱩᱨᱵᱤᱱ ᱥᱚᱨᱮᱱ ᱫᱚ ᱚᱸᱰᱮ ᱠᱷᱚᱡ ᱮ ᱫᱟᱹᱲ ᱯᱩᱪᱩᱡ ᱮᱱᱟ᱾ ᱛᱚᱵᱮ ᱠᱷᱟᱱ ᱱᱚᱣᱟ ᱜᱷᱚᱴᱱᱟ ᱨᱮᱭᱟᱜ ᱡᱟᱱᱠᱟᱨᱤ ᱵᱟᱰᱟᱭ ᱠᱟᱛᱮ ᱛᱷᱟᱱᱟ ᱯᱨᱚᱵᱷᱟᱨᱤ ᱨᱳᱥᱟᱱ ᱵᱷᱚᱝᱜᱽᱨᱟ, ᱰᱟᱠᱛᱚᱨ ᱯᱟᱯᱯᱩ ᱠᱩᱢᱟᱨ, ᱥᱩᱨᱚᱡᱽ ᱢᱟᱞ ᱯᱟᱥᱣᱟᱱ ᱥᱟᱶᱛᱮ ᱯᱩᱞᱤᱥ ᱵᱚᱞ ᱚᱱᱟ ᱜᱷᱚᱴᱱᱟ ᱥᱛᱷᱚᱞ ᱨᱮᱠᱚ ᱥᱮᱴᱮᱨ ᱮᱱᱟ᱾ ᱟᱨ ᱚᱱᱟ ᱜᱷᱚᱴᱱᱟ ᱥᱛᱷᱚᱞ ᱨᱮᱭᱟᱜ ᱡᱟᱸᱪ ᱯᱟᱲᱛᱟᱞ ᱵᱟᱲᱟ ᱠᱟᱛᱮ ᱩᱱᱤ ᱚᱠᱚᱭ ᱫᱚ ᱥᱩᱨᱩᱡᱽ ᱢᱩᱨᱢᱩᱣᱟᱜ ᱜᱚᱡ ᱦᱚᱲᱢᱚ ᱫᱚ ᱯᱳᱥᱴᱢᱚᱨᱴᱮᱢ ᱞᱟᱹᱜᱤᱫ ᱠᱚ ᱠᱩᱞ ᱠᱮᱫᱟ᱾ ᱟᱨ ᱫᱩᱨᱵᱤᱱ ᱥᱚᱨᱮᱱ ᱧᱩᱛᱩᱢ ᱛᱮ ᱜᱚᱡ ᱨᱮᱭᱟᱜ ᱠᱮᱥ ᱢᱟᱢᱞᱟ ᱠᱚ ᱫᱚᱨᱡᱽ ᱠᱮᱫᱟ᱾ ᱟᱨ ᱱᱤᱛᱚᱜ ᱫᱚ ᱚᱠᱚᱭᱮ ᱯᱷᱮᱨᱟᱨ ᱟᱠᱟᱱ ᱟᱨᱳᱯᱤ ᱫᱩᱨᱵᱤᱱ ᱥᱚᱨᱮᱱ, ᱩᱱᱤ ᱥᱟᱵᱮ ᱞᱟᱹᱜᱤᱫ ᱛᱮ ᱪᱷᱟᱯᱟᱢᱟᱨᱤ ᱪᱟᱞᱟᱜ ᱠᱟᱱᱟ᱾ ᱟᱨ ᱱᱚᱝᱠᱟ ᱠᱚ ᱞᱟᱹᱭᱮᱫ ᱠᱟᱱᱟ, ᱵᱟᱝᱢᱟ ᱱᱚᱝᱠᱟᱱᱟᱜ ᱤᱛᱤᱦᱟᱥ, ᱱᱚᱝᱠᱟᱱᱟᱜ ᱜᱷᱚᱴᱱᱟ ᱨᱮᱭᱟᱜ ᱟᱹᱰᱤ ᱢᱟᱨᱟᱝ ᱤᱛᱤᱦᱟᱥ ᱦᱚᱸ ᱢᱮᱱᱟᱜᱼᱟ ᱚᱱᱟ ᱡᱟᱭᱜᱟ ᱨᱮᱱᱟᱜ᱾ ᱟᱨ ᱱᱚᱣᱟ ᱟᱹᱰᱤ ᱫᱤᱱ ᱠᱷᱚᱡ ᱱᱚᱝᱠᱟ ᱜᱮ ᱦᱩᱭ ᱤᱫᱤᱜ ᱠᱟᱱᱟ ᱠᱚ ᱞᱟᱹᱭᱮᱫ ᱠᱟᱱᱟ᱾ ᱡᱮᱞᱮᱠᱟᱛᱮ ᱵᱟᱰᱟᱭᱚᱜ ᱠᱟᱱᱟ ᱡᱮ ᱨᱟᱱᱮᱥᱣᱚᱨ ᱨᱮᱱ ᱠᱟᱱᱛᱚ ᱦᱮᱢᱵᱨᱚᱢ ᱫᱚ ᱟᱡ ᱜᱚᱜᱚ ᱜᱮ ᱱᱚᱣᱟ ᱰᱟᱹᱱ ᱵᱤᱥᱚᱭ ᱛᱮ ᱱᱚᱝᱠᱟ ᱜᱮᱭ ᱫᱟᱞ ᱜᱚᱡ ᱞᱮᱫᱮᱭᱟ᱾ ᱟᱨ ᱱᱚᱣᱟ ᱨᱮᱭᱟᱜ ᱢᱟᱢᱞᱟ ᱦᱚᱸ ᱵᱟᱰᱟᱭ ᱟᱠᱟᱱᱟ ᱥᱮ, ᱟᱨ ᱱᱚᱣᱟ ᱨᱮᱭᱟᱜ ᱚᱠᱟ ᱫᱚ ᱩᱢᱨᱚ ᱠᱮᱫ ᱨᱮᱭᱟᱜ ᱥᱟᱡᱟ ᱠᱚ ᱞᱟᱹᱭ ᱟᱠᱟᱣᱟᱫᱮᱭᱟ᱾ ᱨᱟᱡᱮᱥ ᱠᱩᱢᱟᱨ ᱥᱤᱱᱦᱟᱣᱟᱜ ᱟᱫᱟᱞᱚᱛ ᱨᱮ ᱢᱚᱝᱜᱚᱞ ᱦᱤᱞᱳᱜ ᱯᱷᱟᱭᱥᱞᱟ ᱦᱩᱭᱮᱱᱟ, ᱚᱠᱟ ᱫᱚ ᱠᱟᱱᱛᱚ ᱦᱮᱢᱵᱨᱚᱢ ᱫᱚ ᱟᱡ ᱜᱚᱜᱚ ᱥᱟᱵᱤ ᱦᱟᱸᱥᱫᱟ, ᱩᱱᱤ ᱱᱚᱣᱟ ᱰᱟᱹᱱ ᱵᱤᱥᱚᱭ ᱛᱮᱜᱮᱭ ᱫᱟᱞ ᱜᱚᱡ ᱞᱮᱫᱮᱭᱟ᱾ ᱟᱨ ᱟᱫᱟᱞᱚᱛ ᱫᱚ ᱩᱱᱤ ᱫᱩᱥᱤ ᱢᱟᱱᱟᱣ ᱠᱮᱫᱮ ᱛᱩᱞᱩᱡ ᱟᱡᱤᱵᱚᱱ ᱠᱟᱨᱟᱣᱟᱥ ᱟᱨ 10,000 ᱴᱟᱠᱟ ᱡᱩᱨᱢᱟᱱᱟ, 6 ᱢᱟᱹᱦᱱᱟᱹ ᱵᱷᱤᱛᱨᱤ ᱛᱮ ᱩᱱᱤ ᱡᱟᱢᱟᱭ ᱞᱟᱹᱜᱤᱫ ᱮ ᱟᱫᱮᱥ ᱮ ᱮᱢᱟᱣᱟᱫᱮᱭᱟ ᱥᱮ ᱱᱚᱝᱠᱟᱱᱟᱜ ᱠᱟᱛᱷᱟᱭ ᱞᱟᱹᱭ ᱠᱮᱫᱟ᱾ ᱟᱨ ᱱᱚᱝᱠᱟ ᱞᱮᱠᱟᱛᱮ ᱟᱹᱰᱤ ᱩᱛᱟᱹᱨ ᱱᱚᱝᱠᱟ ᱰᱟᱹᱱ ᱵᱤᱥᱚᱭ ᱛᱮᱭᱟᱜ ᱜᱷᱚᱴᱱᱟ ᱱᱚᱣᱟ ᱦᱩᱭᱩᱜ ᱛᱮᱜᱮ ᱛᱟᱦᱮᱱᱚᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱱᱚᱣᱟ ᱜᱷᱚᱴᱱᱟ ᱫᱚ ᱱᱚᱝᱠᱟ ᱞᱮᱠᱟᱱᱟᱜ ᱛᱟᱦᱮᱸ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧ ᱫᱚ ᱱᱚᱜᱼᱚᱭ ᱱᱚᱝᱠᱟ ᱠᱷᱚᱵᱚᱨ ᱛᱟᱦᱮᱸ ᱠᱟᱱᱟ, ᱱᱚᱣᱟ ᱰᱟᱹᱱ ᱵᱤᱥᱚᱭ ᱨᱮᱭᱟᱜ ᱜᱷᱚᱴᱱᱟ ᱨᱮᱱᱟᱜ ᱱᱚᱣᱟ ᱠᱷᱚᱵᱚᱨ ᱱᱚᱜᱼᱚᱭ ᱟᱯᱮᱧ ᱞᱟᱹᱭᱟᱫ ᱯᱮᱭᱟ᱾ ᱟᱫᱚ ᱱᱚᱣᱟ ᱠᱷᱚᱵᱚᱨ ᱟᱸᱡᱚᱢ ᱠᱟᱛᱮ ᱟᱯᱮᱭᱟᱜ ᱢᱚᱱᱮ ᱨᱮ, ᱟᱯᱮᱭᱟᱜ ᱡᱤᱣᱤ ᱨᱮ ᱪᱮᱫ ᱞᱮᱠᱟ ᱦᱩᱫᱤᱥ ᱡᱟᱱᱟᱢᱚᱜ ᱠᱟᱱᱟ, ᱪᱮᱫ ᱞᱮᱠᱟ ᱯᱮ ᱦᱩᱫᱤᱥ ᱫᱟ, ᱚᱱᱟ ᱦᱩᱫᱤᱥ ᱟᱯᱮ ᱱᱚᱣᱟ ᱠᱚᱢᱮᱱᱴ ᱛᱟᱞᱟ ᱛᱮᱯᱮ ᱤᱧ ᱯᱮ ᱵᱟᱰᱟᱭ ᱦᱚᱪᱚᱧᱟ᱾ ᱟᱨ ᱱᱚᱣᱟ ᱚᱠᱟ ᱫᱚ ᱰᱟᱹᱱ ᱵᱤᱥᱚᱭ, ᱱᱚᱣᱟ ᱫᱚ ᱱᱤᱛ ᱠᱷᱚᱡ ᱫᱚ ᱵᱟᱝ, ᱟᱹᱰᱤ ᱫᱤᱱ ᱠᱷᱚᱡ ᱟᱵᱚᱣᱟᱜ ᱥᱚᱢᱟᱡᱽ ᱨᱮ ᱱᱚᱣᱟ ᱞᱟᱹᱲᱦᱟᱹᱭ ᱠᱷᱟᱹᱯᱟᱹᱨᱤᱭᱟᱹ ᱥᱮ ᱞᱟᱹᱲᱦᱟᱹᱭ ᱡᱷᱟᱜᱽᱲᱟ ᱥᱮ ᱜᱚᱡ ᱜᱚᱯᱚᱡ ᱦᱟᱹᱵᱤᱡ ᱱᱚᱣᱟ ᱱᱤᱛ ᱨᱮᱦᱚᱸ ᱱᱚᱜᱼᱚᱭ ᱪᱟᱞᱟᱜ ᱨᱮᱜᱮ ᱢᱮᱱᱟᱜᱼᱟ᱾ ᱟᱫᱚ ᱱᱚᱣᱟ ᱛᱤᱥ ᱢᱩᱪᱟᱹᱫᱚᱜᱼᱟ, ᱛᱤᱥ ᱵᱟᱝ, ᱱᱚᱣᱟ ᱫᱚ ᱚᱦᱚ ᱵᱚᱱ ᱢᱮᱱ ᱞᱮ᱾ ᱟᱫᱚ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱟᱫᱚ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ, ᱟᱨ ᱥᱟᱶᱛᱮ ᱚᱠᱚᱭ ᱪᱮᱱᱮᱞ ᱨᱮ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱱᱤᱱᱟᱹᱜ ᱦᱟᱹᱨᱤᱡ ᱜᱮ, ᱡᱚᱛᱚ ᱠᱚ ᱡᱚᱦᱟᱨ᱾